ᱟᱨ ᱱᱚᱰᱮ ᱯᱩᱨᱟᱹ ᱯᱮ ᱧᱮᱞ ᱛᱤᱱᱟᱹᱜ ᱯᱨᱮᱥᱟᱨ ᱛᱮ ᱫᱟᱜ ᱩᱰᱩᱠᱚᱜ ᱠᱟᱱᱟ᱾ ᱟᱨ ᱚᱸᱰᱮ ᱦᱚᱸ, ᱟᱨ ᱱᱚᱰᱮ ᱟᱞᱮ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱸᱰᱮ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ ᱯᱮ᱾ ᱟᱨ ᱱᱤᱛᱚᱜ ᱫᱚ ᱤᱧ ᱦᱮᱡ ᱟᱠᱟᱱᱟ ᱜᱟᱰᱟ ᱥᱮᱫ ᱢᱮᱱᱫᱚ ᱫᱟᱬᱟ ᱵᱟᱲᱟ᱾ ᱟᱨ ᱦᱚᱞᱟ ᱟᱹᱭᱩᱵ ᱢᱟᱱᱮ ᱛᱮᱦᱮᱧ ᱥᱮᱛᱟᱜ ᱢᱮᱱᱫᱚ, ᱛᱮᱦᱮᱧ ᱥᱮᱛᱟᱜ 3ᱴᱟ ᱠᱷᱚᱱ, ᱢᱟᱱᱮ 3ᱴᱟ 2ᱴᱟ ᱠᱷᱚᱱ ᱡᱟᱦᱳᱠ ᱯᱩᱨᱟᱹ ᱟᱹᱰᱤ ᱚᱡᱚᱥᱨᱚ ᱫᱟᱜ ᱟᱠᱟᱫᱼᱟᱭ ᱥᱮᱛᱟᱜ 7ᱴᱟ ᱦᱟᱹᱵᱤᱡ ᱜᱟᱱ᱾ ᱟᱨ ᱯᱩᱨᱟᱹ ᱱᱤᱛᱚᱜ ᱡᱟᱦᱟᱸ ᱜᱟᱰᱟ ᱫᱟᱜ ᱦᱤᱡᱩᱜ ᱠᱟᱱᱟ ᱯᱩᱨᱟᱹ ᱵᱩᱨᱩ ᱫᱟᱜ ᱠᱟᱱᱟ᱾ ᱟᱨ ᱱᱤᱛᱚᱜ ᱦᱚᱸ ᱫᱟᱜ ᱰᱷᱮᱨᱚᱜ ᱠᱟᱱ ᱜᱮᱭᱟ, ᱯᱩᱨᱟᱹ ᱟᱹᱰᱤᱜᱟᱱ ᱦᱤᱡᱩᱜ ᱠᱟᱱ ᱜᱮᱭᱟ᱾ ᱟᱨ ᱱᱚᱜᱼᱚ ᱱᱚᱛᱮ ᱯᱮ ᱧᱮᱞᱮᱫᱼᱟ, ᱤᱧ ᱱᱚᱛᱮ ᱠᱷᱚᱱ ᱦᱮᱡ ᱮᱱᱟᱹᱧ᱾ ᱡᱟᱠᱤ ᱱᱚᱛᱮ ᱫᱚ ᱚᱲᱟᱜ ᱥᱮᱫ ᱠᱟᱱᱟ ᱱᱟᱜ, ᱱᱚᱛᱮ ᱫᱚ ᱚᱲᱟᱜ ᱥᱮᱫ, ᱡᱟᱠᱤ ᱱᱚᱜᱼᱚᱭ ᱯᱮ ᱧᱮᱞᱮᱫᱼᱟ, ᱚᱲᱟᱜ ᱥᱮᱫ ᱦᱩᱭᱱᱟ᱾ ᱟᱨ ᱚᱱᱟ ᱥᱩᱨ ᱨᱮᱜᱮ ᱡᱟᱦᱟᱸ ᱵᱟᱹᱫᱽ ᱵᱟᱹᱭᱦᱟᱹᱲ ᱠᱚ ᱢᱮᱱᱟᱜᱼᱟ, ᱵᱟᱹᱭᱦᱟᱹᱲ ᱵᱟᱹᱪᱩᱜᱼᱟ, ᱠᱷᱟᱹᱞᱤ ᱵᱟᱹᱫᱽ ᱜᱮ ᱢᱮᱱᱟᱜᱼᱟ᱾ ᱟᱨ ᱱᱚᱜᱼᱚ ᱱᱟ ᱡᱟᱦᱟᱸ ᱫᱟᱜ ᱯᱮ ᱧᱮᱞᱟ, ᱚᱱᱟ ᱡᱟᱦᱟᱸ ᱚᱱᱛᱮ ᱦᱤᱡᱩᱜ ᱠᱟᱱᱟ, ᱱᱚᱣᱟ ᱫᱟᱜ ᱡᱟᱦᱟᱸ ᱱᱚᱜᱼᱚᱭ ᱡᱟᱦᱟᱸ ᱯᱮ ᱧᱮᱞᱮᱫᱼᱟ, ᱱᱚᱣᱟ ᱫᱟᱜ ᱡᱟᱦᱟᱸ ᱯᱮ ᱧᱮᱞᱮᱫᱼᱟ, ᱱᱚᱣᱟ ᱢᱟᱫ ᱵᱩᱴᱟᱹ ᱢᱮᱱᱟᱜᱼᱟ, ᱢᱟᱫ ᱵᱩᱴᱟᱹ ᱚᱱᱟ ᱯᱟᱦᱴᱟ ᱨᱮ ᱜᱟᱰᱟ ᱢᱮᱱᱟᱜᱼᱟ᱾ ᱟᱨ ᱠᱤ ᱱᱚᱜᱼᱚᱭ ᱫᱟᱜ ᱯᱮ ᱧᱮᱞᱮᱫᱼᱟ, ᱦᱟᱱᱟ ᱯᱟᱦᱴᱟ ᱠᱷᱚᱱ ᱦᱤᱡᱩᱜ ᱠᱟᱱᱟ, ᱚᱱᱟ ᱯᱟᱦᱴᱟ ᱠᱷᱚᱱ ᱱᱚᱜᱼᱚᱭ ᱯᱮ ᱧᱮᱞᱮᱫᱼᱟ, ᱱᱚᱜᱼᱚᱭ ᱫᱟᱜ ᱱᱚᱰᱮ ᱠᱚ ᱪᱟᱥ ᱟᱠᱟᱫ ᱱᱚᱰᱮ ᱦᱚᱸ᱾ ᱟᱨ ᱱᱚᱣᱟ ᱫᱚ ᱯᱟᱲ ᱠᱚ ᱢᱮᱛᱟᱜᱼᱟ, ᱱᱚᱣᱟ ᱫᱚ ᱯᱟᱲ᱾ ᱟᱨ ᱚᱸᱰᱮ ᱯᱮ ᱧᱮᱞᱮᱜᱼᱟ, ᱚᱸᱰᱮ ᱯᱩᱨᱟᱹ ᱫᱟᱜ ᱦᱤᱡᱩᱜ ᱠᱟᱱᱟ, ᱞᱮᱜᱮᱢ ᱞᱮᱜᱮᱢ ᱫᱟᱜ᱾ ᱟᱨ ᱤᱧ ᱱᱚᱰᱮ ᱢᱤᱱᱟᱹᱧᱟ, ᱫᱟᱬᱟ ᱵᱟᱲᱟᱭᱮᱱ ᱛᱟᱦᱮᱸᱫ᱾ ᱡᱟᱠᱤ ᱧᱮᱞᱮᱫ ᱯᱮ ᱟᱞᱮᱭᱟᱜ ᱱᱚᱣᱟ ᱤᱧ ᱡᱟᱦᱟᱸ ᱛᱤᱸᱜᱩ ᱠᱟᱱᱟ ᱚᱱᱟ ᱥᱟᱢᱱᱟ ᱨᱮᱜᱮ ᱟᱞᱮᱭᱟᱜ ᱡᱟᱦᱮᱨ ᱫᱚ ᱢᱮᱱᱟᱜᱼᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱚᱞᱚ ᱛᱟᱦᱞᱮ ᱟᱞᱮ ᱜᱟᱰᱟᱧ ᱫᱮᱠᱷᱟᱣ ᱛᱟᱵᱚᱣᱟ᱾ ᱛᱤᱱ ᱡᱳᱨᱮ ᱵᱟᱱ ᱟᱠᱟᱫᱼᱟᱭ, ᱛᱤᱱ ᱡᱳᱨ ᱵᱟᱝᱟ᱾ ᱟᱨ ᱡᱩᱫᱤ ᱟᱨ ᱪᱮᱫ ᱮᱢ ᱞᱟᱹᱭᱟ ᱛᱟᱵᱚ? ᱪᱚᱞᱚ ᱜᱟᱰᱟᱧ ᱫᱮᱠᱷᱟᱣ ᱯᱮ ᱛᱟᱵᱚ᱾ ᱟᱞᱮ ᱜᱟᱰᱟ ᱛᱤᱱ ᱡᱳᱨ ᱵᱟᱱ ᱟᱠᱟᱫᱼᱟᱭ᱾ ᱧᱮᱞ ᱫᱟᱲᱮᱭᱟᱜ ᱠᱟᱱ ᱜᱮᱭᱟ ᱯᱮ ᱛᱤᱱ ᱡᱳᱨ ᱵᱟᱱ ᱟᱠᱟᱫᱼᱟᱭ ᱢᱮᱱᱛᱮ᱾ ᱟᱨ ᱛᱮᱦᱮᱧ ᱫᱚ ᱱᱤᱛᱚᱜ ᱫᱚ ᱯᱩᱨᱟᱹ ᱟᱹᱰᱤ ᱡᱳᱨ ᱫᱟᱜ ᱦᱤᱡᱩᱜ ᱠᱟᱱᱟ, ᱟᱹᱰᱤ ᱯᱨᱮᱥᱟᱨ ᱛᱮ ᱫᱟᱜ ᱦᱤᱡᱩᱜ ᱠᱟᱱᱟ᱾ ᱟᱨ ᱪᱮᱫᱟᱜ ᱥᱮ ᱯᱩᱨᱟᱹ ᱵᱩᱨᱩ ᱫᱟᱜ ᱱᱤᱛᱚᱜ ᱦᱤᱡᱩᱜ ᱠᱟᱱᱟ᱾ ᱟᱨ ᱢᱟᱲᱟᱝ ᱫᱚ ᱱᱩᱱᱟᱹᱜ ᱵᱟᱭ ᱛᱟᱦᱮᱸ ᱠᱟᱱᱟ, ᱦᱚᱞᱟ ᱠᱚᱫᱚ, ᱦᱚᱞᱟ ᱫᱚ ᱵᱟᱭ ᱛᱟᱦᱮᱸ ᱠᱟᱱᱟ᱾ ᱤᱧ ᱦᱚᱞᱟ ᱫᱟᱬᱟ ᱵᱟᱲᱟᱭᱮᱱ ᱛᱟᱦᱮᱸ 4ᱴᱟ ᱵᱮᱲᱟ, ᱩᱱᱟᱹᱜ ᱫᱟᱜ ᱦᱚᱸ ᱵᱟᱭ ᱛᱟᱦᱮᱸ ᱠᱟᱱᱟ ᱦᱚᱞᱟ ᱫᱚ᱾ ᱛᱮᱦᱮᱧ ᱫᱚ ᱯᱩᱨᱟᱹ ᱵᱚᱲᱦᱟ ᱟᱠᱟᱱᱟ᱾ ᱟᱨ ᱱᱚᱣᱟ ᱥᱟᱢᱱᱟ ᱨᱮᱯᱮ ᱧᱮᱞᱮᱫᱼᱟ, ᱥᱟᱢᱱᱟ ᱨᱮᱜᱮ ᱢᱤᱫᱴᱟᱝ ᱫᱟᱞᱯᱟ ᱛᱟᱦᱮᱸ ᱠᱟᱱᱟ᱾ ᱱᱚᱣᱟ ᱥᱟᱢᱱᱟ ᱨᱮᱜᱮ ᱫᱟᱞᱯᱟ ᱛᱟᱦᱮᱸ ᱠᱟᱱᱟ, ᱯᱩᱨᱟᱹ ᱫᱟᱞᱯᱟ ᱦᱚᱸ ᱩᱱᱩᱢ ᱟᱠᱟᱫᱼᱟᱭ᱾ ᱟᱨ ᱡᱟ ᱠᱚᱯᱮ ᱧᱮᱞᱮᱫᱼᱟ ᱱᱚᱜᱼᱚᱭ, ᱢᱟᱲᱟᱝ ᱫᱚ ᱱᱩᱱᱟᱹᱜ ᱪᱮᱛᱟᱱ ᱫᱚ ᱫᱟᱜ ᱵᱟᱭ ᱛᱟᱦᱮᱸ ᱠᱟᱱᱟ, ᱟᱹᱰᱤ ᱞᱟᱛᱟᱨ ᱜᱮ ᱛᱟᱦᱮᱸ ᱠᱟᱱᱟ, ᱦᱟᱱᱛᱮ ᱨᱮᱜᱮ ᱛᱟᱦᱮᱸ ᱠᱟᱱᱟ᱾ ᱟᱨ ᱡᱚᱵᱽᱨᱟ ᱯᱮ ᱧᱮᱞᱮᱫᱼᱟ, ᱦᱟᱱᱮ ᱡᱚᱵᱽᱨᱟ, ᱚᱱᱮ ᱚᱱᱟ ᱟᱹᱛᱩ ᱦᱟᱱᱮ ᱯᱩᱨᱟᱹ ᱚᱱᱟ ᱦᱚᱸ ᱯᱩᱨᱟᱹ ᱚᱱᱟ ᱟᱹᱛᱩ ᱤᱫᱤᱭᱮᱫᱼᱟ ᱦᱟᱱᱛᱮ᱾ ᱢᱟᱱᱮ ᱟᱹᱰᱤ ᱯᱨᱮᱥᱟᱨ ᱫᱟᱜ ᱦᱤᱡᱩᱜ ᱠᱟᱱᱟ᱾ ᱡᱟᱦᱟᱸᱭ ᱡᱩᱫᱤ ᱟᱹᱛᱩ ᱠᱟᱱᱟ ᱯᱩᱨᱟᱹ ᱩᱱᱤ ᱫᱚ ᱠᱟᱹᱴᱤᱡ ᱵᱟᱧᱪᱟᱣ ᱫᱚ ᱢᱩᱥᱠᱤᱞ ᱫᱷᱟᱨᱟ ᱧᱚᱜ ᱜᱮᱭᱟ᱾ ᱯᱩᱨᱟᱹ ᱱᱚᱣᱟ ᱯᱮ ᱧᱮᱞᱮᱫᱼᱟ᱾ ᱟᱨ ᱵᱮᱲᱟ ᱵᱮᱲᱟ ᱦᱟᱱᱟ ᱡᱟᱦᱟᱸ ᱛᱤᱱᱟᱹᱜ ᱚᱱᱛᱮ ᱨᱮ ᱢᱮᱱᱟᱜᱼᱟ ᱢᱟᱫ ᱠᱚ ᱯᱩᱨᱟᱹ ᱫᱟᱨᱮ ᱠᱚ ᱯᱩᱨᱟᱹ ᱟᱹᱛᱩ ᱟᱹᱜᱩᱭ ᱜᱮᱭᱟᱭ᱾ ᱟᱨ ᱱᱤᱛᱚᱜ ᱫᱟᱜ ᱦᱤᱡᱩᱜ ᱠᱟᱱ ᱜᱮᱭᱟ ᱯᱩᱨᱟᱹ ᱟᱹᱰᱤ ᱯᱨᱮᱥᱟᱨ ᱛᱮᱜᱮ᱾ ᱱᱚᱜᱼᱚᱭ ᱯᱮ ᱧᱮᱞᱮᱫᱼᱟ, ᱱᱚᱰᱮ ᱯᱮ ᱧᱮᱞ ᱮᱫᱟ, ᱱᱤᱭᱟᱹ ᱠᱚᱨᱮ ᱯᱮ ᱧᱮᱞ ᱫᱟᱲᱮᱭᱟᱜ ᱠᱟᱱ ᱜᱮᱭᱟ ᱡᱮ ᱛᱤᱱᱟᱹᱜ ᱯᱨᱮᱥᱟᱨ ᱫᱟᱜ ᱩᱰᱩᱠ ᱮᱱᱟ ᱢᱮᱱᱛᱮ, ᱚᱱᱟ ᱠᱚᱯᱮ ᱧᱮᱞᱮᱫᱼᱟ᱾ ᱟᱨ ᱱᱤᱭᱟᱹ ᱥᱩᱨ ᱨᱮᱜᱮ ᱡᱟᱦᱮᱨ ᱛᱟᱞᱮ ᱱᱚᱜᱼᱚᱭ ᱧᱮᱞᱮᱫᱼᱟ ᱯᱮ, ᱱᱚᱰᱮ ᱢᱮᱱᱟᱜᱼᱟ ᱡᱟᱦᱮᱨ ᱢᱟ᱾ ᱱᱤᱛᱚᱜ ᱤᱧ ᱫᱚ ᱢᱤᱱᱟᱹᱧᱟ ᱯᱩᱨᱟᱹ ᱜᱟᱰᱟ ᱥᱩᱨ ᱨᱮ, ᱯᱩᱨᱟᱹ ᱤᱧ ᱥᱩᱨ ᱨᱮ ᱯᱩᱨᱟᱹ ᱫᱟᱜ ᱢᱮᱱᱟᱜᱼᱟ᱾ ᱟᱨ ᱪᱮᱫ ᱞᱮᱠᱟ ᱦᱤᱡᱩᱜᱼᱟ ᱯᱩᱨᱟᱹᱧ ᱫᱮᱠᱷᱟᱣ ᱯᱮ ᱠᱟᱱᱟ, ᱛᱤᱱᱟᱹᱜ ᱡᱳᱨ ᱛᱮ ᱫᱟᱜ ᱦᱤᱡᱩᱜ ᱠᱟᱱᱟ ᱯᱩᱨᱟᱹ ᱚᱱᱟᱧ ᱫᱮᱠᱷᱟᱣ ᱯᱮ ᱠᱟᱱᱟ ᱯᱮ᱾ ᱯᱩᱨᱟᱹ ᱯᱮ ᱧᱮᱞᱮᱫᱼᱟ, ᱚᱱᱛᱮ ᱠᱷᱚᱱ ᱫᱟᱜ ᱦᱤᱡᱩᱜ ᱠᱟᱱᱟ᱾ ᱫᱟᱨᱮ ᱢᱤᱫᱴᱮᱡ ᱢᱮᱱᱟᱜᱼᱟ, ᱫᱟᱨᱮ ᱯᱩᱨᱟᱹ ᱜᱚᱦᱚᱲ ᱞᱟᱹᱜᱤᱫ ᱫᱟᱜ, ᱚᱱᱟ ᱫᱟᱨᱮ ᱫᱟᱜ ᱛᱮ ᱤᱫᱤ ᱞᱟᱹᱜᱤᱫ ᱫᱟᱨᱮ᱾ ᱟᱨ ᱯᱩᱨᱟᱹ ᱱᱚᱜᱼᱚᱭ ᱯᱮ ᱧᱮᱞᱮᱫ ᱯᱩᱨᱟᱹ ᱟᱹᱰᱤ ᱥᱩᱨ ᱨᱮ ᱢᱤᱱᱟᱹᱧᱟ ᱱᱤᱛᱚᱜ᱾ ᱤᱧ ᱥᱩᱨ ᱨᱮ ᱱᱚᱜᱼᱚᱭ ᱱᱚᱰᱮᱧ ᱛᱤᱸᱜᱩ ᱟᱠᱟᱱᱟ᱾ ᱟᱨ ᱱᱚᱰᱮ ᱯᱩᱨᱟᱹ ᱯᱮ ᱧᱮᱞ ᱛᱤᱱᱟᱹᱜ ᱯᱨᱮᱥᱟᱨ ᱛᱮ ᱫᱟᱜ ᱩᱰᱩᱠᱚᱜ ᱠᱟᱱᱟ᱾ ᱟᱨ ᱚᱸᱰᱮ ᱦᱚᱸ, ᱟᱨ ᱱᱚᱣᱟ ᱫᱚ ᱟᱞᱮᱭᱟᱜ ᱫᱤᱜᱷᱟᱹ ᱨᱮ ᱚᱸᱰᱮ ᱢᱤᱫᱴᱤᱡ ᱢᱮᱥᱤᱱ ᱢᱮᱱᱟᱜᱼᱟ, ᱚᱱᱟ ᱢᱮᱥᱤᱱ ᱦᱚᱸ ᱯᱩᱨᱟᱹ ᱫᱟᱜ ᱥᱮᱴᱮᱨ ᱠᱟᱭ᱾ ᱚᱸᱰᱮ ᱢᱮᱥᱤᱱ ᱠᱷᱚᱱ ᱛᱮ ᱫᱟᱜ ᱟᱨ ᱪᱮᱛᱟᱱ ᱠᱚ ᱨᱟᱠᱟᱵ ᱟᱠᱚ᱾ ᱚᱸᱰᱮ ᱯᱩᱨᱟᱹ ᱢᱮᱥᱤᱱ ᱮ ᱥᱮᱴᱮᱨ ᱤᱫᱤᱭᱮᱫᱟᱭ, ᱟᱨ ᱪᱮᱫ ᱢᱮᱱᱟᱜᱼᱟ᱾ ᱟᱨ ᱟᱹᱰᱤ ᱯᱨᱮᱥᱟᱨ ᱛᱮ ᱱᱚᱰᱮ ᱫᱟᱜ ᱩᱰᱩᱠᱚᱜ ᱠᱟᱱᱟ᱾ ᱟᱨ ᱚᱸᱰᱮ ᱢᱤᱫᱴᱤᱡ ᱦᱟᱱᱟ ᱯᱟᱦᱴᱟ ᱠᱷᱚᱱ ᱢᱤᱫᱴᱟᱝ ᱢᱩᱰᱩ ᱦᱤᱡᱩᱜ ᱠᱟᱱᱟ, ᱢᱩᱰᱩ ᱫᱟᱜ, ᱡᱟᱦᱟᱸ ᱠᱟᱱᱟ ᱵᱟᱹᱫᱽ ᱫᱟᱜ ᱜᱮ, ᱡᱟᱦᱟᱸ ᱚᱱᱟ ᱢᱩᱰᱩ ᱫᱟᱜ ᱠᱟᱱᱟ ᱱᱟᱜ, ᱚᱸᱰᱮ ᱠᱷᱚᱱ ᱦᱤᱡᱩᱜ ᱠᱟᱱᱟ᱾ ᱡᱟᱜᱮ ᱟᱯᱮ ᱯᱮ ᱧᱮᱞ ᱫᱟᱲᱮᱭᱟᱜ ᱠᱟᱱᱟ, ᱚᱸᱰᱮ ᱠᱷᱚᱱ ᱫᱟᱜ ᱢᱮᱥᱟᱜ ᱠᱟᱱᱟ᱾ ᱟᱨ ᱯᱨᱮᱥᱟᱨ, ᱟᱹᱰᱤ ᱯᱨᱮᱥᱟᱨ ᱛᱮ ᱫᱟᱜ ᱦᱤᱡᱩᱜ ᱠᱟᱱᱟ᱾ ᱟᱨ ᱱᱚᱰᱮ ᱯᱮ ᱧᱮᱞᱟ ᱪᱮᱫ ᱞᱮᱠᱟ ᱤᱭᱟᱹᱜ ᱠᱟᱱᱟ, ᱰᱷᱮᱣᱚᱜ ᱠᱟᱱᱟ, ᱡᱟᱦᱟᱸ ᱯᱮ ᱧᱮᱞᱮᱫ ᱱᱚᱝᱠᱟ᱾ ᱟᱨ ᱦᱟᱱᱟ ᱯᱟᱦᱴᱟ ᱡᱟᱦᱟᱸ ᱛᱤᱱᱟᱹᱜ ᱡᱚᱵᱽᱨᱟ ᱠᱚ ᱢᱮᱱᱟᱜᱼᱟ, ᱚᱸᱰᱮ ᱵᱟᱡᱟᱣ ᱠᱟᱛᱮᱫ, ᱚᱸᱰᱮ ᱡᱮᱦᱮᱛᱩ ᱫᱷᱤᱨᱤ ᱢᱮᱱᱟᱜᱼᱟ, ᱚᱸᱰᱮ ᱵᱟᱝ ᱠᱚ ᱢᱮᱱᱟᱜᱼᱟ, ᱛᱚ ᱚᱸᱰᱮ ᱵᱟᱡᱟᱜ ᱠᱟᱱᱛᱮ ᱟᱨ ᱚᱱᱟ ᱠᱤᱪᱷᱩ ᱡᱚᱵᱽᱨᱟ ᱫᱚ ᱚᱱᱠᱟᱛᱮ ᱟᱹᱪᱩᱨᱚᱜ ᱠᱟᱱᱟ ᱟᱨ ᱠᱤᱪᱷᱩ ᱦᱟᱱᱛᱮ ᱩᱴᱷᱟᱹᱜ ᱠᱟᱱᱟ᱾ ᱟᱨ ᱟᱞᱮ ᱟᱹᱛᱩ ᱨᱮᱱ ᱠᱤᱪᱷᱩ ᱦᱟᱹᱠᱩ ᱥᱟᱵ ᱠᱚ ᱦᱮᱡ ᱠᱟᱱᱟ ᱠᱚ ᱛᱩᱞ ᱡᱟᱞᱟᱢ ᱟᱹᱜᱩ ᱠᱟᱛᱮᱫ᱾ ᱛᱚ ᱪᱚᱞᱚ ᱩᱱᱠᱩ ᱵᱚᱱ ᱧᱮᱞ ᱠᱚᱣᱟ, ᱛᱤᱱᱟᱹᱜ ᱜᱟᱱ ᱦᱟᱹᱠᱩ ᱠᱚ ᱥᱟᱵ ᱠᱮᱫ ᱠᱚᱣᱟ, ᱛᱤᱱᱟᱹᱜ ᱜᱟᱱ ᱵᱟᱝᱟ᱾ ᱟᱨ ᱛᱩᱞ ᱡᱟᱞᱟᱢ ᱠᱚ ᱟᱹᱜᱩ ᱠᱟᱜ ᱠᱚ, ᱠᱤᱪᱷᱩ ᱡᱚᱱ ᱠᱚ ᱦᱮᱡ ᱠᱟᱱᱟ ᱠᱚ᱾ ᱮᱱᱟᱱ ᱫᱚ ᱥᱮᱛᱟᱜ ᱠᱚ ᱦᱮᱡ ᱞᱮᱱ ᱛᱟᱦᱮᱸ ᱠᱚ, ᱥᱮᱛᱟᱜ ᱢᱤᱫ ᱠᱚ ᱦᱟᱹᱠᱩ ᱫᱚᱠᱚ ᱯᱟᱲᱟ ᱠᱟᱛᱮ ᱠᱚ ᱨᱩᱣᱟᱹᱲ ᱠᱟᱱᱟ ᱠᱚ᱾ ᱟᱨ ᱱᱤᱛᱚᱜ ᱛᱤᱠᱤᱱ ᱵᱮᱲᱟ ᱡᱮᱦᱮᱛᱩ ᱚᱲᱟᱜ ᱪᱮᱫ ᱵᱟᱠᱚ ᱪᱤᱠᱟᱹ ᱵᱟᱲᱟᱭᱮᱫᱼᱟ, ᱚᱱᱟ ᱛᱮᱜᱮ ᱦᱟᱹᱠᱩ ᱥᱟᱵ ᱠᱚ ᱦᱮᱡ ᱠᱟᱱᱟ ᱠᱚ᱾ ᱱᱤᱛᱚᱜ ᱛᱤᱠᱤᱱ ᱵᱮᱲᱟ ᱡᱟᱠᱤ ᱱᱤᱛᱚᱜ 2ᱴᱟ ᱜᱟᱱ ᱦᱩᱭᱩᱜ ᱠᱟᱱᱟ᱾ ᱟᱨ ᱦᱟᱹᱠᱩ ᱥᱟᱵ ᱠᱚ ᱦᱮᱡ ᱠᱟᱱᱟ ᱠᱚ, ᱡᱟᱠᱤ ᱯᱮ ᱧᱮᱞ ᱫᱟᱲᱮ ᱠᱚ ᱜᱮᱭᱟ᱾ ᱚᱱᱛᱮ ᱨᱮ ᱛᱩᱞ ᱡᱟᱞᱟᱢ ᱢᱤᱫ ᱦᱚᱲ ᱫᱚ ᱵᱮᱱᱟᱣᱮᱫᱼᱟᱭ, ᱱᱤᱛᱚᱜ ᱜᱮ ᱦᱮᱡ ᱟᱠᱟᱱᱟᱭ᱾ ᱟᱨ ᱢᱤᱫ ᱦᱚᱲ ᱫᱚ ᱚᱠᱚᱭᱟᱜ ᱪᱚᱝ ᱱᱚᱰᱮ ᱵᱟᱹᱜᱤ ᱦᱚᱴᱚ ᱠᱟᱜᱼᱟᱭ᱾ ᱟᱨ ᱱᱚᱰᱮ ᱫᱚ ᱛᱩᱞ ᱡᱟᱞᱟᱢ ᱵᱮᱱᱟᱣᱮᱫᱼᱟᱭ ᱦᱟᱹᱠᱩ ᱥᱟᱵ ᱠᱚ ᱞᱟᱹᱜᱤᱫ ᱮ᱾ ᱟᱨ ᱱᱚᱰᱮ ᱛᱩᱞ ᱡᱟᱞᱟᱢ ᱵᱮᱱᱟᱣᱮᱫᱼᱟᱭ᱾ ᱤᱱᱟᱹ ᱯᱚᱨᱮ ᱩᱱᱤ ᱦᱟᱹᱠᱩ ᱯᱚᱠᱟᱣ ᱢᱟ ᱪᱮᱫ ᱱᱚᱰᱮ ᱯᱚᱠᱟᱣ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱠᱤ ᱫᱮᱠᱷᱟᱣ ᱯᱮ ᱚᱸᱰᱮ ᱯᱨᱮᱥᱚᱨ ᱛᱤᱱᱟᱹᱜ ᱡᱳᱨ ᱦᱤᱡᱩᱜ ᱠᱟᱱ ᱛᱟᱦᱮᱸᱫ, ᱚᱱᱟ ᱯᱨᱮᱥᱚᱨ ᱚᱱᱟ ᱯᱮ ᱧᱮᱞᱮᱫ ᱜᱮᱭᱟ, ᱯᱩᱨᱟᱹ ᱟᱹᱰᱤ ᱡᱳᱨ ᱦᱤᱡᱩᱜ ᱠᱟᱱᱟ᱾ ᱟᱨ ᱱᱚᱝᱠᱟ ᱯᱮ ᱧᱮᱞᱮᱫᱼᱟ, ᱱᱤᱛᱚᱜ ᱧᱮᱞ ᱯᱮ, ᱱᱤᱛᱚᱜ ᱵᱮᱥ ᱞᱮᱠᱟ ᱧᱮᱞ ᱯᱮ, ᱱᱤᱛᱚᱜ ᱫᱚ ᱯᱩᱨᱟᱹ ᱛᱤᱱᱟᱹᱜ ᱡᱳᱨ ᱫᱟᱜ ᱦᱤᱡᱩᱜ ᱠᱟᱱᱟ ᱢᱮᱱᱛᱮ᱾ ᱟᱨ ᱱᱚᱜᱼᱚᱭ ᱯᱮ ᱧᱮᱞᱮᱫᱼᱟ, ᱟᱹᱰᱤ ᱡᱳᱨ ᱜᱮ ᱫᱟᱜ ᱦᱤᱡᱩᱜ ᱠᱟᱱᱟ᱾ ᱱᱚᱜᱼᱚᱭ ᱯᱮ ᱧᱮᱞᱮᱫᱼᱟ, ᱯᱩᱨᱟᱹ ᱟᱹᱰᱤ ᱡᱳᱨ ᱜᱮ ᱫᱟᱜ ᱦᱤᱡᱩᱜ ᱠᱟᱱᱟ᱾ ᱟᱨ ᱱᱚᱰᱮ ᱦᱚᱸ ᱟᱹᱰᱤ ᱜᱟᱱ ᱫᱟᱜ ᱨᱟᱠᱟᱵ ᱟᱠᱟᱱᱟ ᱪᱮᱛᱟᱱ ᱥᱮᱫ᱾ ᱟᱨ ᱱᱚᱛᱮ ᱟᱞᱮ ᱥᱟᱨᱡᱚᱢ ᱫᱟᱨᱮ, ᱡᱟᱦᱟᱸ ᱜᱮᱢ ᱧᱮᱞᱮᱫᱼᱟ, ᱯᱩᱨᱟᱹ ᱥᱟᱨᱡᱚᱢ ᱫᱟᱨᱮ ᱜᱮ, ᱯᱩᱨᱟᱹ ᱱᱚᱣᱟ ᱥᱟᱨᱡᱚᱢ ᱫᱟᱨᱮ ᱠᱟᱱᱟ᱾ ᱟᱨ ᱥᱟᱨᱡᱚᱢ ᱫᱟᱨᱮ ᱜᱮ ᱯᱩᱨᱟᱹ, ᱪᱮᱫ ᱢᱮᱛᱟᱜᱼᱟ ᱠᱚ, ᱡᱚᱡᱚ ᱫᱟᱨᱮ, ᱡᱚᱡᱚ ᱫᱟᱨᱮ ᱥᱟᱶ ᱛᱮᱜᱮ ᱥᱟᱨᱡᱚᱢ ᱫᱟᱨᱮ ᱫᱟᱨᱮ ᱠᱟᱱᱟ᱾ ᱠᱤᱱᱛᱩ ᱡᱚᱡᱚ ᱫᱟᱨᱮ ᱢᱟ ᱞᱟᱛᱟᱨ ᱟᱡᱟᱜ ᱯᱷᱮᱰᱟᱛ ᱵᱟᱹᱪᱩᱜᱼᱟ, ᱠᱤᱱᱛᱩ ᱱᱚᱰᱮ ᱟᱡᱟᱜ ᱥᱟᱨᱡᱚᱢ ᱫᱟᱨᱮ ᱠᱷᱚᱱ ᱜᱮ ᱩᱰᱩᱠ ᱠᱟᱱᱟ ᱡᱚᱡᱚ ᱫᱟᱨᱮ ᱫᱚ ᱱᱚᱣᱟ᱾ ᱟᱨ ᱱᱚᱜᱼᱚᱭ ᱯᱮ ᱧᱮᱞᱮᱫᱼᱟ, ᱱᱚᱰᱮ ᱟᱞᱮ ᱩᱢ ᱦᱮᱡ ᱵᱟᱲᱟᱜ ᱟᱞᱮ ᱱᱚᱰᱮ ᱫᱚ᱾ ᱟᱨ ᱱᱚᱰᱮ ᱱᱚᱜᱼᱚᱭ ᱯᱮ ᱧᱮᱞᱮᱫᱼᱟ ᱯᱮ, ᱟᱨ ᱱᱚᱰᱮ ᱢᱤᱫᱴᱮᱡ ᱫᱟᱫᱟ ᱦᱚᱲ ᱦᱟᱹᱠᱩ ᱥᱟᱵᱮᱫ ᱠᱚᱣᱟ᱾ ᱟᱨ ᱱᱚᱜᱼᱚᱭ ᱛᱟᱦᱮᱱ ᱱᱚᱰᱮ ᱜᱮ ᱫᱟᱫᱟ ᱦᱚᱲ ᱦᱟᱹᱠᱩ ᱥᱟᱵᱮᱫ ᱠᱚᱣᱟᱭ᱾ ᱡᱟᱦᱟᱸ ᱜᱮᱯᱮ ᱧᱮᱞᱮ ᱠᱟᱱᱟ, ᱯᱩᱨᱟᱹ ᱰᱟᱸᱰᱟ ᱛᱮ ᱦᱟᱹᱵᱤᱡ ᱫᱟᱜ ᱢᱮᱱᱟᱜᱼᱟ᱾ ᱚᱱᱟ ᱪᱤᱠᱟᱹ ᱵᱷᱤᱛᱤᱨ ᱥᱮᱫ ᱵᱟᱹᱧ ᱵᱚᱞᱚᱱ ᱠᱟᱱᱟ᱾ ᱟᱨ ᱱᱤᱛᱚᱜ ᱦᱟᱹᱠᱩ ᱛᱚᱞ ᱠᱚ ᱞᱟᱹᱜᱤᱫ, ᱧᱮᱞᱮᱫ ᱠᱚᱣᱟ ᱯᱮ, ᱡᱟᱦᱟᱸ ᱦᱟᱹᱠᱩ ᱛᱚᱞ ᱠᱚ ᱞᱟᱹᱜᱤᱫ ᱯᱟᱲᱟᱣ ᱫᱚᱠᱚ ᱯᱟᱲᱟᱣ ᱵᱟᱲᱟᱜ ᱠᱟᱱᱟ ᱤᱱᱠᱟᱹ ᱫᱚ᱾ ᱱᱚᱜᱼᱚᱭ ᱯᱮ ᱧᱮᱞᱮᱫ ᱠᱚᱣᱟ᱾ ᱟᱨ ᱠᱤᱪᱷᱩ ᱠᱤᱪᱷᱩ ᱤᱱᱠᱟᱹ ᱯᱟᱲᱟᱣ ᱵᱟᱲᱟᱜ ᱠᱟᱱᱟ ᱠᱚ, ᱠᱤᱪᱷᱩ ᱠᱤᱪᱷᱩ ᱫᱚ ᱵᱟᱝ᱾ ᱛᱟᱦᱞᱮ ᱧᱟᱢ ᱫᱚᱠᱚ ᱧᱟᱢ ᱵᱟᱲᱟᱜ ᱠᱟᱱᱟ, ᱪᱤᱠᱟᱹ ᱦᱟᱹᱠᱩ ᱥᱟᱵ ᱠᱚ ᱦᱮᱡ ᱮᱱᱟ ᱛᱚᱞ᱾ ᱟᱨ ᱵᱮᱜᱽ ᱯᱮ ᱧᱮᱞ ᱛᱟᱭᱟ, ᱜᱟᱰᱟ ᱵᱟᱱ ᱟᱠᱟᱱ ᱛᱮ᱾ ᱟᱨ ᱦᱟᱱᱛᱮ ᱨᱮ ᱢᱤᱫᱴᱮᱡ ᱠᱟᱠᱟ ᱦᱚᱲ ᱢᱮᱱᱟᱭᱟ, ᱡᱟᱦᱟᱸ ᱠᱤ ᱱᱤᱛᱚᱜ ᱧᱮᱞᱟᱹᱧ ᱠᱟᱱᱟ ᱯᱩᱨᱟᱹ ᱱᱚᱣᱟ ᱠᱟᱹᱥᱤ ᱞᱟᱴᱟ ᱨᱮ ᱢᱤᱱᱟᱹᱧᱟ᱾ ᱟᱨ ᱠᱟᱹᱥᱤ ᱞᱟᱴᱟ ᱞᱟᱴᱟ ᱛᱮᱜᱮᱧ ᱛᱟᱦᱮᱸ ᱠᱟᱱᱟ᱾ ᱚᱱᱟ ᱯᱮ ᱧᱮᱞ ᱛᱤᱧ ᱠᱟᱱ ᱜᱮᱭᱟ᱾ ᱟᱨ ᱱᱚᱛᱮᱱᱟᱜ ᱩᱴᱷᱟᱹᱭᱮᱱᱟ ᱦᱟᱱᱛᱮ ᱞᱟᱛᱟᱨ ᱥᱮᱫ᱾ ᱟᱨ ᱱᱚᱰᱮ ᱢᱤᱫᱴᱮᱡ ᱠᱟᱠᱟ ᱦᱚᱲ ᱢᱮᱱᱟᱭᱟ, ᱩᱱᱤ ᱫᱚ ᱱᱤᱛᱚᱜ ᱦᱟᱹᱠᱩ ᱥᱟᱵ ᱦᱩᱭ ᱠᱮᱫ ᱠᱚᱣᱟᱭ, ᱡᱟᱦᱟᱸ ᱯᱮ ᱧᱮᱞᱮ ᱠᱟᱱᱟ ᱱᱚᱣᱟ ᱛᱚᱨᱟ᱾ ᱵᱷᱟᱜᱟᱭᱮᱱᱟᱭ ᱱᱤᱛᱚᱜ ᱫᱚ, ᱟᱹᱰᱤᱜᱟᱱ ᱟᱹᱰᱤ ᱢᱟᱨᱟᱝ ᱮᱱ ᱛᱟᱦᱮᱸᱫ, ᱱᱤᱛᱚᱜ ᱫᱚ ᱵᱷᱟᱜᱟᱭᱮᱱᱟᱭ᱾ ᱱᱤᱛᱚᱜ ᱫᱚ ᱩᱱᱤ ᱥᱟᱢᱴᱟᱣ ᱵᱟᱲᱟᱭᱮᱫ ᱛᱟᱭᱟ, ᱚᱪᱚᱜ ᱵᱟᱲᱟ ᱠᱮᱫᱼᱟᱭ᱾ ᱱᱚᱛᱮ ᱞᱟᱹᱭ ᱠᱮᱜᱼᱟᱭ ᱡᱟᱞᱟᱢ ᱡᱩᱛᱨᱟᱹ ᱠᱟᱛᱮ ᱦᱤᱡᱩᱜᱼᱟᱭ ᱱᱟᱜ᱾ ᱛᱚᱯᱟᱜ ᱮᱱ ᱛᱟᱭᱟ ᱯᱟᱪᱮᱫ ᱥᱮ ᱨᱟᱹᱯᱩᱫ ᱮᱱ ᱛᱟᱭᱟ᱾ ᱯᱟᱸᱪᱮ ᱱᱤᱛᱚᱜ ᱫᱚ ᱵᱷᱟᱜᱟᱭᱮᱱᱟᱭ᱾ ᱟᱨ ᱦᱟᱱᱛᱮ ᱨᱮ ᱢᱤᱫ ᱫᱟᱫᱟ ᱦᱚᱲ ᱯᱮ ᱧᱮᱞᱮ ᱠᱟᱱᱟ, ᱩᱱᱤ ᱚᱱᱛᱮ ᱨᱮ ᱢᱮᱱᱟᱭᱟ᱾ ᱠᱟᱠᱟ ᱦᱚᱲ ᱱᱚᱸᱰᱮ ᱢᱮᱱᱟᱭᱟ᱾ ᱟᱨ ᱡᱟᱦᱟᱸ ᱯᱮ ᱱᱚᱜᱼᱚᱭ ᱞᱟᱭᱤᱱ ᱯᱮ ᱧᱮᱞᱮᱜᱼᱟ, ᱡᱟᱦᱟᱸ ᱞᱟᱭᱤᱱ ᱠᱷᱩᱱᱴᱚ, ᱱᱚᱜᱼᱚᱭ ᱛᱚᱨᱟ, ᱱᱚᱜᱼᱚᱭ ᱢᱟᱲᱟᱝ ᱫᱚ ᱵᱟᱭ ᱛᱟᱦᱮᱸ ᱠᱟᱱᱟ, ᱨᱤᱥᱮᱱᱴ ᱢᱟᱥᱮ ᱯᱩᱨᱵᱚ ᱨᱮ ᱱᱚᱣᱟ ᱠᱚ ᱡᱚᱛᱚ ᱵᱚᱥᱟ ᱟᱠᱟᱫᱼᱟ ᱠᱚ᱾ ᱱᱚᱣᱟ ᱠᱷᱟᱹᱛᱤᱨ ᱠᱚ ᱵᱚᱥᱟ ᱟᱠᱟᱫᱼᱟ ᱡᱮ ᱜᱚᱢᱮᱛᱨᱚ ᱠᱷᱚᱱ ᱯᱩᱨᱟᱹ ᱪᱟᱥ ᱞᱟᱹᱜᱤᱫ, ᱚᱠᱚᱭ ᱪᱟᱹᱥᱤ ᱵᱷᱟᱹᱭ ᱠᱚ ᱪᱟᱥ ᱞᱟᱹᱜᱤᱫ, ᱩᱱᱠᱩ ᱞᱟᱹᱜᱤᱫ ᱱᱚᱣᱟ ᱠᱚᱫᱚ ᱯᱩᱨᱟᱹ ᱯᱷᱮᱥᱤᱞᱤᱴᱤ ᱮᱢᱟ ᱠᱚ ᱠᱟᱱᱟᱭ ᱡᱮ ᱟᱯᱮ ᱜᱟᱰᱟ ᱠᱷᱚᱱ ᱠᱤᱪᱷᱩ ᱯᱟᱠᱷᱟᱯᱟᱠᱷᱤ ᱨᱮ ᱚᱠᱚᱭ ᱠᱚᱣᱟᱜ ᱵᱟᱹᱫᱽ ᱢᱮᱱᱟᱜᱼᱟ, ᱩᱱᱠᱩ ᱞᱟᱹᱜᱤᱫ ᱪᱟᱥ ᱥᱤᱛᱩᱝ ᱫᱤᱱ, ᱡᱟᱹᱯᱩᱫ ᱫᱤᱱ, ᱚᱱᱟ ᱞᱟᱹᱜᱤᱫ᱾ ᱡᱟᱹᱯᱩᱫ ᱫᱤᱱ ᱢᱟ ᱦᱚᱭᱛᱳ ᱫᱟᱜ ᱧᱟᱢᱚᱜ ᱠᱟᱱ ᱜᱮᱭᱟ᱾ ᱟᱞᱮ ᱱᱚᱛᱮ ᱯᱩᱨᱟᱹ ᱢᱤᱫ ᱫᱷᱟᱣ ᱠᱚ ᱪᱟᱥ ᱠᱚ, ᱢᱤᱫ ᱫᱷᱟᱣ ᱜᱮ, ᱡᱮᱦᱮᱛᱩ ᱫᱟᱜ ᱥᱩᱵᱤᱫᱷᱟ ᱵᱟᱹᱪᱩᱜᱼᱟ, ᱚᱱᱟ ᱪᱤᱠᱟᱹ ᱢᱤᱫ ᱫᱷᱟᱣ ᱠᱚ ᱪᱟᱥ ᱟᱠᱚ᱾ ᱟᱨ ᱚᱱᱟ ᱪᱤᱠᱟᱹ ᱥᱤᱛᱩᱝ ᱫᱤᱱ ᱪᱟᱥ ᱞᱟᱹᱜᱤᱫ ᱚᱱᱟ ᱪᱤᱠᱟᱹ ᱜᱚᱨᱢᱮᱱᱴ ᱛᱚᱨᱚᱯᱷ ᱠᱷᱚᱱ ᱱᱚᱣᱟ ᱠᱚᱫᱚ ᱮᱢ ᱠᱟᱜ ᱞᱮᱭᱟ, ᱡᱟᱦᱟᱸ ᱠᱚ ᱧᱮᱞᱮᱫᱼᱟ ᱯᱮ᱾ ᱟᱨ ᱱᱚᱣᱟ ᱡᱚᱛᱚ ᱫᱚ ᱵᱟᱝᱟ, ᱚᱠᱚᱭ ᱠᱚ ᱚᱠᱚᱭ ᱤᱱᱴᱟᱨᱮᱥᱴ ᱢᱮᱱᱟᱜ ᱠᱚᱣᱟ ᱡᱟᱦᱟᱸ ᱪᱟᱹᱥᱤ, ᱡᱮ ᱥᱤᱛᱩᱝ ᱫᱤᱱ ᱯᱮ ᱪᱟᱥ ᱫᱟᱲᱮᱭᱟᱜᱼᱟ, ᱩᱱᱠᱩ ᱞᱟᱹᱜᱤᱫ ᱱᱚᱣᱟ ᱠᱚᱫᱚ᱾ ᱟᱨ ᱱᱤᱛᱚᱜ ᱫᱚ ᱦᱮᱡ ᱟᱠᱟᱱᱟᱹᱧ ᱟᱞᱮᱭᱟᱜ ᱪᱟᱹᱴᱟᱹᱱᱤ, ᱡᱟᱦᱟᱸ ᱠᱤ ᱟᱞᱮ ᱟᱹᱛᱩ ᱨᱮᱱᱟᱜ, ᱟᱞᱮ ᱜᱟᱰᱟ ᱨᱮᱱᱟᱜ ᱡᱟᱦᱟᱸ ᱪᱟᱹᱴᱟᱹᱱᱤ ᱢᱮᱱᱟᱜᱼᱟ, ᱚᱱᱟ ᱫᱚ ᱚᱱᱮ ᱧᱮᱞᱮᱫ ᱯᱮ, ᱡᱟᱦᱟᱸ ᱯᱮ ᱧᱮᱞᱮᱫᱼᱟ ᱚᱱᱮ ᱱᱮᱛᱟᱨ ᱚᱸᱰᱮ ᱯᱩᱨᱟᱹ ᱩᱱᱩᱢ ᱪᱟᱵᱟ ᱟᱠᱟᱫᱼᱟᱭ᱾ ᱚᱸᱰᱮ ᱜᱮ ᱟᱹᱰᱤ ᱥᱮᱬᱟ ᱫᱷᱤᱨᱤ ᱛᱟᱦᱮᱱ ᱛᱟᱦᱮᱸᱫ ᱪᱟᱹᱴᱟᱹᱱᱤ, ᱯᱩᱨᱟᱹ ᱫᱷᱤᱨᱤ ᱜᱮ ᱫᱷᱤᱨᱤ, ᱚᱱᱟ ᱯᱩᱨᱟᱹ ᱩᱱᱩᱢ ᱪᱟᱵᱟ ᱟᱠᱟᱫᱼᱟᱭ᱾ ᱟᱨ ᱦᱟᱱᱟ ᱯᱟᱦᱴᱟ ᱛᱮ ᱫᱟᱜ ᱮ ᱫᱟᱹᱲᱮᱜᱼᱟᱭ᱾ ᱟᱨ ᱡᱟᱦᱮᱨ ᱠᱷᱚᱱ ᱯᱮ ᱧᱮᱞᱟ, ᱡᱟᱦᱮᱨ ᱠᱷᱚᱱ ᱵᱟᱭ ᱵᱟᱝᱠᱟ ᱟᱠᱟᱱᱟ, ᱟᱹᱪᱩᱨ ᱟᱠᱟᱱᱟ, ᱚᱱᱟ ᱠᱷᱚᱱ ᱯᱩᱨᱟᱹ ᱫᱟᱜ ᱜᱮ ᱦᱤᱡᱩᱜ ᱠᱟᱱᱟ, ᱡᱟᱦᱟᱸ ᱠᱤ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱞᱮᱜᱮᱢ ᱞᱮᱜᱮᱢ ᱫᱟᱜ ᱜᱮ ᱦᱤᱡᱩᱜ ᱠᱟᱱᱟ, ᱧᱮᱞᱮᱫᱼᱟ ᱯᱮ ᱱᱚᱜᱼᱚᱭ ᱛᱚᱨᱟ᱾ ᱟᱨ ᱱᱚᱛᱮ ᱦᱟᱱᱛᱮ ᱩᱴᱷᱟᱹᱭᱮᱱᱟ, ᱱᱚᱜᱼᱚᱭ ᱱᱚᱝᱠᱟ ᱧᱮᱞᱚᱜ ᱠᱟᱱᱟ ᱵᱷᱤᱭᱩ ᱫᱚ᱾ ᱟᱨ ᱱᱚᱰᱮ ᱠᱷᱚᱱ ᱟᱹᱰᱤ ᱪᱚᱨᱚᱠ ᱵᱷᱤᱭᱩ ᱵᱩᱡᱷᱟᱹᱜ ᱠᱟᱱᱟ, ᱡᱟᱦᱟᱸ ᱱᱤᱛᱚᱜ ᱯᱩᱨᱟᱹ ᱯᱷᱟᱸᱠᱟ ᱜᱮᱭᱟ᱾ ᱱᱚᱜᱼᱚᱭ ᱟᱨ ᱢᱤᱫᱴᱮᱱ ᱠᱚ ᱯᱩᱨᱟᱹ ᱯᱷᱟᱸᱠᱟ ᱜᱮᱭᱟ᱾ ᱟᱨ ᱯᱷᱟᱸᱠᱟ ᱠᱷᱚᱱ ᱱᱚᱰᱮ ᱵᱷᱤᱭᱩ ᱯᱮ ᱧᱮᱞ ᱞᱟᱹᱜᱤᱫ ᱛᱤᱱ ᱪᱚᱨᱚᱠ ᱧᱮᱞᱚᱜ ᱠᱟᱱᱟ ᱵᱷᱤᱭᱩ ᱫᱚ ᱱᱚᱰᱮ᱾ ᱟᱨ ᱱᱚᱜᱼᱚᱭ ᱛᱚᱨᱟ ᱱᱚᱜᱼᱚᱭ ᱫᱮᱠᱷᱟᱣ ᱟᱯᱮ ᱠᱟᱱᱟ, ᱟᱹᱰᱤ ᱪᱚᱨᱚᱠ ᱵᱷᱤᱭᱩ ᱵᱩᱡᱷᱟᱹᱜ ᱠᱟᱱᱟ ᱟᱨ ᱵᱷᱚᱭᱚᱝᱠᱚᱨ ᱦᱚᱸ ᱵᱩᱡᱷᱟᱹᱜ ᱠᱟᱱᱟ᱾ ᱟᱨ ᱱᱤᱛᱚᱜ ᱫᱚ ᱯᱩᱨᱟᱹ ᱥᱩᱨ ᱨᱮ ᱦᱮᱡ ᱮᱱᱟ, ᱜᱟᱰᱟ ᱥᱩᱨ ᱧᱚᱜ ᱠᱟᱹᱴᱤᱡ, ᱡᱟᱠᱤ ᱟᱯᱮ ᱯᱮ ᱧᱮᱞ ᱫᱟᱲᱮᱭᱟᱹᱧ ᱠᱟᱱ ᱜᱮᱭᱟ᱾ ᱱᱚᱜᱼᱚᱭ ᱛᱚᱨᱟ ᱫᱟᱜ ᱯᱩᱨᱟᱹ ᱚᱸᱰᱮ ᱟᱹᱰᱤ ᱵᱚᱛᱚᱨ ᱜᱮ ᱧᱮᱞᱚᱜ ᱠᱟᱱᱟ, ᱡᱟᱦᱟᱸ ᱵᱟᱝ, ᱚᱸᱰᱮ ᱡᱟᱦᱟᱸ ᱯᱮ ᱧᱮᱞᱮᱫᱼᱟ, ᱚᱱᱟ ᱯᱩᱨᱟᱹ ᱟᱹᱰᱤ ᱵᱚᱛᱚᱨ ᱜᱮ ᱧᱮᱞᱚᱜ ᱠᱟᱱᱟ᱾ ᱯᱩᱨᱟᱹ ᱟᱹᱰᱤ ᱪᱚᱨᱚᱠ ᱚᱱᱟ ᱰᱷᱮᱣ ᱱᱚᱝᱠᱟ ᱡᱳᱨ ᱟᱹᱪᱩᱨ ᱩᱴᱷᱟᱹᱜ ᱠᱟᱱᱟ, ᱡᱟᱦᱟᱸᱭ ᱦᱚᱲ ᱡᱮᱢᱚᱱ ᱵᱚᱞᱚ ᱠᱟᱱᱟ ᱥᱮ ᱯᱩᱨᱟᱹ ᱜᱚᱡ ᱠᱟᱛᱮ ᱩᱰᱩᱠᱚᱜᱼᱟᱭ᱾ ᱟᱨ ᱱᱚᱝᱠᱟ ᱯᱮ ᱧᱮᱞᱮᱫᱼᱟ, ᱚᱱᱛᱮ ᱠᱷᱚᱱ ᱫᱟᱜ ᱦᱤᱡᱩᱜ ᱠᱟᱱ ᱜᱮᱭᱟ᱾ ᱟᱨ ᱤᱧ ᱱᱚᱰᱮ ᱢᱤᱱᱟᱹᱧᱟ, ᱟᱨ ᱪᱮᱛᱟᱱ ᱥᱮᱫ ᱧᱮᱞᱮᱫᱼᱟ ᱯᱮ, ᱪᱮᱛᱟᱱ ᱥᱮᱫ ᱯᱩᱨᱟᱹ ᱫᱷᱤᱨᱤ ᱜᱮ ᱢᱮᱱᱟᱜ ᱜᱮᱭᱟ᱾ ᱟᱨ ᱱᱚᱰᱮ ᱠᱷᱚᱱ, ᱟᱨ ᱛᱮᱦᱮᱧ ᱵᱞᱚᱜ ᱵᱷᱤᱰᱤᱭᱳ ᱱᱚᱝᱠᱟ ᱛᱟᱦᱮᱸ ᱠᱟᱱᱟ᱾ ᱟᱨ ᱡᱩᱫᱤ ᱵᱷᱤᱰᱤᱭᱳ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱟᱲᱮ ᱯᱮ ᱛᱟᱵᱚᱱᱟ᱾ ᱢᱟ ᱛᱟᱦᱚᱞᱮ ᱡᱚᱦᱟᱨ ᱜᱮ᱾